ᱥᱟᱱᱟᱢ ᱜᱟᱛᱮ ᱠᱚᱜᱮ ᱡᱚᱦᱟᱨ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱵᱷᱤᱰᱤᱭᱳ ᱨᱮᱫᱚ ᱱᱚᱜᱼᱚᱭ ᱵᱟᱡᱟᱣ ᱠᱟᱛᱮᱧ ᱟᱸᱡᱚᱢ ᱦᱚᱪᱚ ᱠᱮᱫ ᱵᱚᱱᱟᱹᱧ ᱫᱚᱝ ᱥᱮᱨᱮᱧ, ᱴᱷᱤᱠ ᱜᱮᱭᱟ? ᱟᱨ ᱥᱮᱨᱮᱧ ᱫᱚ ᱱᱟᱦᱟᱜ ᱱᱚᱝᱠᱟ ᱢᱮᱱᱟᱜᱼᱟ, ᱢᱟᱨᱟᱝ ᱱᱚᱲᱟᱜ ᱛᱟᱞᱟᱨᱮ, ᱛᱟᱞᱟ ᱱᱚᱲᱟᱜ ᱛᱟᱞᱟᱨᱮ ᱫᱟᱠᱟᱧ ᱡᱚᱡᱚᱢ ᱠᱟᱱ, ᱴᱷᱤᱠ ᱜᱮᱭᱟ? ᱱᱚᱣᱟ ᱜᱮ ᱢᱚᱬᱮ ᱦᱚᱲ ᱠᱚ ᱨᱤᱠᱩᱭᱮᱥᱴ ᱞᱮᱫᱟ, ᱫᱚᱝ ᱥᱮᱨᱮᱧ ᱨᱮᱭᱟᱜ ᱴᱤᱭᱩᱴᱳᱨᱤᱭᱟᱞ ᱵᱷᱤᱰᱤᱭᱳ ᱮᱢ ᱢᱮ ᱢᱮᱱᱛᱮ ᱨᱤᱠᱩᱭᱮᱥᱴ ᱞᱮᱫᱟ ᱠᱚ ST Murmu ᱚᱯᱮᱨᱟ ᱚᱯᱷᱤᱥᱤᱭᱟᱞ, ᱟᱨ ᱢᱤᱫ ᱦᱚᱲ ᱫᱚ ᱥᱚᱝᱜᱤᱛᱟ ᱦᱮᱢᱵᱨᱚᱢ, ᱟᱨ ᱢᱤᱫ ᱦᱚᱲ ᱫᱚ ᱥᱩᱱᱤᱞ ᱴᱩᱰᱩ, ᱟᱨ ᱢᱤᱫ ᱦᱚᱲ ᱫᱚ ᱥᱟᱛᱤ ᱱᱟᱨᱟᱭᱚᱱ ᱴᱩᱰᱩ, ᱟᱨ ᱢᱤᱫ ᱦᱚᱲ ᱫᱚ ᱜᱚᱱᱮᱥ ᱠᱤᱥᱠᱩ, ᱴᱷᱤᱠ ᱜᱮᱭᱟ? ᱱᱩᱠᱩ ᱢᱚᱬᱮ ᱦᱚᱲ ᱠᱚ ᱨᱤᱠᱩᱭᱮᱥᱴ ᱞᱮᱫᱟ᱾ ᱩᱱᱠᱩᱣᱟᱜ ᱨᱤᱠᱩᱭᱮᱥᱴ ᱞᱮᱠᱟ ᱛᱮᱜᱮ ᱛᱮᱦᱮᱧᱟᱜ ᱵᱷᱤᱰᱤᱭᱳ ᱨᱮᱫᱚ ᱱᱚᱣᱟ ᱫᱚᱝ ᱥᱮᱨᱮᱧ ᱜᱮ ᱵᱟᱡᱟᱣ ᱪᱮᱫ ᱦᱚᱪᱚ ᱵᱚᱱᱟᱹᱧ, ᱴᱷᱤᱠ ᱜᱮᱭᱟ? ᱟᱨ ᱮᱦᱚᱵ ᱢᱟᱲᱟᱝ ᱨᱮ ᱱᱚᱣᱟ ᱜᱤᱧ ᱢᱮᱱᱟ, ᱡᱟᱦᱟᱸᱭ ᱜᱮ ᱡᱩᱫᱤ ᱱᱟᱣᱟ ᱜᱮ ᱵᱷᱤᱰᱤᱭᱳ ᱯᱮ ᱧᱮᱞᱮᱫ ᱠᱟᱱ ᱠᱷᱟᱡ, ᱪᱮᱱᱮᱞ ᱵᱟᱯᱮ ᱥᱟᱵᱥᱠᱨᱟᱭᱤᱵ ᱠᱷᱟᱡ ᱫᱚ ᱥᱟᱵᱥᱠᱨᱟᱭᱤᱵ ᱠᱟᱜ ᱯᱮ, ᱟᱨ ᱟᱯᱮ ᱠᱚᱨᱮᱱ ᱜᱟᱛᱮ ᱠᱚᱴᱷᱮᱱ ᱦᱚᱸ ᱥᱮᱭᱟᱨ ᱯᱮ, ᱥᱟᱶᱛᱮ ᱵᱟᱯᱮ ᱞᱟᱭᱤᱠ ᱠᱟᱜ ᱠᱷᱟᱡ ᱫᱚ ᱱᱤᱛ ᱜᱮ ᱞᱟᱭᱤᱠ ᱯᱮ, ᱴᱷᱤᱠ ᱜᱮᱭᱟ? ᱟᱨ ᱫᱮᱞᱟ ᱛᱚᱵᱮ ᱪᱮᱫ ᱞᱮᱜᱮ ᱵᱚᱱ᱾ ᱴᱷᱤᱠ ᱜᱮᱭᱟ, ᱱᱚᱣᱟ ᱫᱚ A ᱢᱮᱡᱟᱨ ᱥᱠᱮᱞ ᱨᱮ ᱢᱮᱱᱟᱜᱼᱟ, ᱧᱮᱞ ᱯᱮ᱾ ᱢᱟᱨᱟᱝ ᱱᱚᱲᱟᱜ ᱛᱟᱞᱟᱨᱮ, ᱴᱷᱤᱠ ᱜᱮᱭᱟ? ᱱᱚᱣᱟ ᱜᱮ ᱞᱟᱦᱟᱧ ᱧᱮᱞ ᱪᱮᱫ ᱦᱚᱪᱚ ᱵᱚᱱᱟ, ᱧᱮᱞ ᱯᱮ᱾ ᱱᱚᱣᱟ A, E ᱢᱤᱫ ᱫᱷᱚᱢ ᱛᱮ, ᱴᱷᱤᱠ ᱜᱮᱭᱟ? ᱤᱱᱟᱹ ᱠᱟᱛᱮ ᱫᱚ A, ᱟᱨ ᱢᱤᱫ ᱫᱷᱚᱢ ᱚᱱᱠᱟ ᱜᱮ A R E ᱢᱤᱫ ᱫᱷᱚᱢ ᱛᱮ, ᱤᱱᱟᱹ ᱠᱟᱛᱮ ᱫᱚ A, E, ᱴᱷᱤᱠ ᱜᱮᱭᱟ? ᱱᱤᱝᱠᱟ ᱵᱟᱹᱭ ᱛᱮ ᱧᱮᱞ ᱯᱮ᱾ ᱢᱟᱨᱟᱝ ᱱᱚᱲᱟᱜ ᱱᱤᱭᱟᱹ ᱜᱮ ᱧᱩᱢ ᱨᱟᱠᱟᱵᱚᱜ ᱠᱟᱱᱟ, ᱴᱷᱤᱠ ᱜᱮᱭᱟ? ᱥᱮᱨᱮᱧ ᱞᱮᱠᱟ᱾ ᱤᱱᱟᱹ ᱠᱟᱛᱮ ᱫᱚ ᱛᱟᱞᱟᱨᱮ, ᱴᱷᱤᱠ ᱜᱮᱭᱟ? ᱱᱚᱣᱟ A ᱟᱹᱰᱤ ᱩᱥᱟᱹᱨᱟ ᱵᱟᱨ ᱫᱷᱚᱢ ᱚᱛᱟ ᱠᱟᱛᱮ ᱱᱤᱝᱠᱟ, ᱴᱷᱤᱠ ᱜᱮᱭᱟ? ᱤᱱᱟᱹ ᱠᱟᱛᱮ ᱫᱚ E, D, C sharp, B, A, ᱚᱱᱠᱟᱛᱮ ᱪᱮᱫ ᱦᱩᱭᱩᱜᱼᱟ? ᱢᱟᱨᱟᱝ ᱱᱚᱲᱟᱜ ᱛᱟᱞᱟᱨᱮ, ᱱᱤᱭᱟᱹ ᱵᱚᱱ ᱧᱮᱞ ᱠᱮᱫᱟ, ᱴᱷᱤᱠ ᱜᱮᱭᱟ᱾ ᱱᱤᱛ ᱫᱚ ᱫᱟᱠᱟᱭ ᱡᱚᱡᱚᱢ ᱠᱟᱱ, ᱚᱱᱟ ᱫᱚ ᱧᱮᱞ ᱯᱮ, A, A, B, B, A, ᱴᱷᱤᱠ ᱜᱮᱭᱟ᱾ ᱱᱚᱣᱟ ᱫᱚ ᱫᱟᱠᱟᱭᱤᱧ, ᱦᱮᱸ, ᱤᱱᱟᱹ ᱠᱟᱛᱮ ᱫᱚ ᱡᱚᱡᱚᱢ ᱠᱟᱱ᱾ ᱮᱱᱟᱝ ᱞᱮᱠᱟᱜᱮ A ᱟᱨ E ᱢᱤᱫ ᱫᱚᱢ ᱛᱮ, ᱟᱵᱟᱨ A, E, ᱱᱤᱝᱠᱟ ᱧᱮᱞ ᱯᱮ, ᱱᱤᱝᱠᱟ ᱚᱛᱟ ᱠᱟᱛᱮ ᱱᱚᱰᱮ A, G, ᱴᱷᱤᱠ ᱜᱮᱭᱟ, ᱱᱚᱰᱮ ᱦᱮᱡ ᱮᱱᱟ, ᱴᱷᱤᱠ ᱜᱮᱭᱟ᱾ ᱡᱟᱦᱟᱸ ᱛᱤᱱᱟᱹᱜ ᱤᱧ ᱞᱟᱹᱭ ᱟᱵᱚᱱᱟᱹᱧ, ᱴᱷᱤᱠ ᱜᱮᱭᱟ, ᱚᱱᱟᱜᱮ ᱦᱟᱸᱜ ᱵᱟᱡᱟᱣ ᱠᱟᱛᱮ ᱧᱮᱞ ᱦᱚᱪᱚᱭᱮᱫ ᱵᱚᱱᱟ᱾ ᱧᱮᱞ ᱯᱮ ᱵᱟᱹᱭᱛᱮ᱾ ᱱᱤᱝᱠᱟ ᱚᱛᱟ ᱧᱟᱢᱚᱜᱼᱟ, ᱴᱷᱤᱠ ᱜᱮᱭᱟ᱾ ᱟᱯᱮ ᱱᱟᱦᱟᱜ ᱵᱟᱹᱭ ᱵᱟᱹᱭᱛᱮ ᱦᱟᱸᱜ ᱠᱟᱹᱴᱩᱵ ᱥᱯᱤᱰ ᱛᱟᱯᱮ ᱦᱩᱭᱩᱜᱼᱟ᱾ ᱤᱱᱟᱹ ᱠᱟᱛᱮ ᱫᱚ ᱛᱟᱞᱟ ᱵᱤᱞᱟᱹᱱ ᱨᱮ ᱛᱟᱹᱨᱭᱟᱹ ᱥᱟᱰᱮ᱾ ᱱᱤᱛ ᱫᱚ ᱱᱤᱭᱟᱹ ᱵᱚᱱ ᱧᱮᱞᱟ, ᱧᱮᱞ ᱯᱮ, A, A, D, C sharp, B, ᱴᱷᱤᱠ ᱜᱮᱭᱟ᱾ ᱱᱤᱭᱟᱹ ᱦᱩᱭᱱᱟ ᱛᱟᱞᱟ B, ᱦᱮᱸ᱾ ᱤᱱᱟᱹ ᱠᱟᱛᱮ ᱫᱚ ᱢᱮᱱᱟᱜᱼᱟ ᱞᱟᱹᱱ ᱨᱮ, ᱱᱚᱣᱟ ᱫᱚ ᱞᱟᱹᱱ ᱨᱮ ᱧᱩᱢ ᱨᱟᱠᱟᱵᱚᱜ ᱠᱟᱱᱟ, ᱧᱮᱞ ᱯᱮ, A, B, B, A᱾ ᱱᱤᱛ ᱫᱚᱵᱚᱱ ᱧᱮᱞᱟ ᱛᱟᱹᱨᱭᱟᱹ ᱥᱟᱰᱮ, A, A, B, A, A, ᱴᱷᱤᱠ ᱜᱮᱭᱟ᱾ ᱢᱩᱪᱟᱹᱫ ᱨᱮ ᱦᱟᱸᱜ ᱱᱤᱭᱟᱹ ᱵᱟᱨᱭᱟ ᱵᱚᱱ ᱥᱟᱵᱟ, ᱚᱠᱚᱭ ᱫᱚ ᱯᱮᱭᱟ ᱦᱚᱸᱠᱚ ᱥᱟᱵ ᱜᱮᱭᱟ, ᱵᱟᱝ ᱧᱮᱞ ᱧᱟᱢᱚᱜ ᱠᱟᱱᱟ ᱚᱱᱛᱮ, ᱱᱚᱸᱰᱮᱧ ᱩᱫᱩᱜ ᱟᱵᱚᱱ ᱠᱟᱱᱟ᱾ ᱚᱱᱟ ᱠᱚ ᱱᱚᱸᱰᱮ ᱯᱮᱭᱟ ᱠᱚ ᱵᱟᱫᱟᱜᱼᱟ, ᱱᱚᱸᱰᱮ ᱫᱚ ᱵᱟᱨᱭᱟ ᱠᱚ ᱵᱟᱫᱟᱜᱼᱟ, ᱴᱷᱤᱠ ᱜᱮᱭᱟ᱾ ᱟᱵᱚ ᱫᱚ ᱦᱟᱸᱜ ᱱᱚᱣᱟ ᱵᱟᱨᱭᱟ ᱨᱮᱜᱮᱧ ᱞᱟᱹᱭ ᱟᱵᱚᱱ ᱠᱟᱹᱱᱟᱹᱧ᱾ ᱤᱱᱟᱹ ᱠᱟᱛᱮ ᱫᱚ ᱰᱟᱺᱜᱩᱣᱟᱹ ᱠᱚᱲᱟ ᱛᱟᱹᱨᱭᱟᱹ ᱱᱚᱨᱚᱝ ᱵᱟᱝᱜᱮ ᱱᱟᱭᱤᱧ ᱟᱸᱡᱚᱢ ᱟᱠᱟᱫ, ᱴᱷᱤᱠ ᱜᱮᱭᱟ᱾ ᱱᱚᱣᱟ ᱧᱮᱞ ᱯᱮ ᱪᱮᱫ ᱞᱮᱠᱟ ᱦᱩᱭᱩᱜ ᱠᱟᱱᱟ, A, A, D, C sharp, B, ᱰᱟᱺᱜᱩᱣᱟᱹ ᱠᱚᱲᱟ᱾ ᱱᱚᱣᱟ ᱫᱚ ᱧᱮᱞ ᱯᱮ, ᱱᱤᱛ ᱵᱚᱱ ᱧᱮᱞᱟ ᱛᱟᱹᱨᱭᱟᱹ ᱱᱚᱨᱚᱝ, ᱱᱚᱣᱟ ᱫᱚ A, A, B, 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 A᱾ ᱱᱤᱛ ᱫᱚ ᱵᱟᱝᱜᱮ ᱱᱟᱭᱚᱧ, ᱱᱚᱣᱟ ᱫᱚ A, B, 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 A, ᱱᱚᱣᱟ ᱫᱚ ᱵᱟᱝ ᱜᱚ ᱱᱟᱭᱚᱧ᱾ ᱱᱤᱛ ᱫᱚᱵᱚᱱ ᱧᱮᱞᱟ ᱟᱸᱡᱚᱢ ᱟᱠᱟᱫ, ᱱᱚᱣᱟ ᱫᱚ A, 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 G, ᱱᱤᱝᱠᱟ, ᱴᱷᱤᱠ ᱜᱮᱭᱟ? ᱱᱚᱝᱠᱟ ᱚᱛᱟ ᱧᱮᱞ ᱯᱮ᱾ ᱴᱷᱤᱠ ᱜᱮᱭᱟ, ᱞᱟᱭᱤᱱ ᱪᱟᱞᱟᱣ ᱮᱱᱟ, ᱚᱱᱟᱛᱮ ᱧᱩᱛ ᱮᱱᱟ, ᱴᱷᱤᱠ ᱜᱮᱭᱟ? ᱛᱟᱞᱟ ᱵᱤᱞᱟᱹᱱ ᱨᱮ ᱛᱟᱹᱨᱭᱟᱹ ᱥᱟᱰᱮ, ᱱᱤᱭᱟᱹ ᱞᱟᱦᱟ ᱞᱟᱭᱤᱱ ᱨᱮ ᱵᱟᱹᱧ ᱞᱟᱹᱭᱟᱫ ᱵᱚᱱᱟ? ᱚᱱᱠᱟ ᱜᱮ ᱡᱚᱢ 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 ᱫᱟᱠᱟᱧ ᱵᱟᱹᱜᱤᱭᱟᱫᱟ, ᱚᱱᱟ ᱦᱚᱸ ᱥᱮᱢ ᱜᱮ ᱵᱟᱡᱟᱜᱼᱟ᱾ ᱟᱸᱡᱚᱢ ᱯᱮ ᱦᱟᱸᱜ᱾ ᱛᱟᱞᱟ ᱵᱤᱞᱟᱹᱱ ᱨᱮ ᱛᱟᱹᱨᱭᱟᱹ ᱥᱟᱰᱮ, ᱱᱚᱣᱟᱧ ᱚᱛᱟ ᱠᱮᱫᱟ᱾ ᱱᱤᱛᱚᱜ ᱫᱚᱧ ᱚᱛᱟᱭᱟ ᱡᱚᱢ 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 ᱫᱟᱠᱟᱧ ᱵᱟᱹᱜᱤᱭᱟᱫᱟ᱾ ᱟᱸᱡᱚᱢ ᱯᱮ, ᱥᱮᱢ ᱜᱮ ᱟᱸᱡᱚᱢᱚᱜᱼᱟ᱾ ᱥᱮᱢ ᱜᱮᱭᱟ᱾ ᱟᱨ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱤᱧ ᱞᱟᱹᱭ ᱟᱵᱚᱱ ᱠᱟᱹᱱᱟᱹᱧ᱾ ᱟᱨ ᱡᱟᱦᱟᱸᱭ ᱜᱮ ᱡᱩᱫᱤ ᱵᱟᱯᱮ ᱞᱟᱭᱤᱠ ᱠᱟᱜ ᱠᱷᱟᱡ ᱵᱷᱤᱰᱤᱭᱳ, ᱞᱟᱭᱤᱠ ᱦᱚᱴᱚ ᱠᱟᱜ ᱯᱮ, ᱟᱨ ᱥᱟᱶᱛᱮ ᱥᱮᱭᱟᱨ ᱦᱚᱸ ᱥᱮᱭᱟᱨ ᱯᱮ, ᱟᱨ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱠᱟᱜ ᱯᱮ, ᱴᱷᱤᱠ ᱜᱮᱭᱟ? ᱢᱟ ᱮᱱᱠᱷᱟᱱ ᱛᱮᱦᱮᱧ ᱞᱟᱹᱜᱤᱫ ᱫᱚ ᱱᱤᱝᱠᱟ ᱜᱮ, ᱡᱚᱦᱟᱨ᱾